ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱟᱯᱮ ᱞᱤᱧ ᱞᱟᱹᱭ ᱟᱯᱮ ᱠᱟᱱᱟ, ᱛᱚ ᱟᱯᱮ ᱚᱲᱟᱜ ᱨᱮ ᱛᱟᱦᱮᱸ ᱠᱟᱛᱮ ᱟᱯᱮ ᱮᱠᱟᱣᱩᱱᱴ ᱯᱮ ᱠᱷᱩᱞᱟᱹᱭᱟ, ᱚᱱᱟ ᱦᱚᱸ ᱛᱚ ᱤᱱᱴᱟᱨᱱᱮᱥᱱᱟᱞ ᱵᱮᱝᱠ᱾ ᱛᱚ ᱟᱯᱮ ᱪᱮᱫ ᱞᱮᱠᱟ ᱨᱮᱯᱮ ᱠᱷᱩᱞᱟᱹᱭᱟ, ᱡᱚᱛᱚ ᱯᱨᱚᱥᱮᱥ ᱱᱚᱣᱟ ᱵᱷᱤᱰᱤᱭᱳ ᱨᱮᱯᱮ ᱧᱟᱢᱟ᱾ ᱛᱚ ᱯᱷᱨᱮᱱᱰ, ᱟᱯᱮ ᱵᱨᱟᱧᱪ ᱦᱚᱸ ᱥᱮᱱᱚᱜ ᱵᱟᱭ ᱦᱩᱭᱩᱜ ᱯᱮ, ᱟᱯᱮ ᱚᱲᱟᱜ ᱨᱮ ᱛᱟᱦᱮᱸ ᱠᱟᱛᱮ ᱜᱮ ᱟᱨᱟᱢ ᱥᱮ ᱟᱯᱮ ᱮᱠᱟᱣᱩᱱᱴ ᱯᱮ ᱠᱷᱩᱞᱟᱹᱣ ᱫᱟᱲᱮᱭᱟᱜᱼᱟ᱾ ᱛᱚ ᱯᱷᱨᱮᱱᱰ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ, ᱮᱸᱰᱮᱠᱷᱟᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱛᱚ ᱯᱷᱨᱮᱱᱰ, ᱡᱟᱦᱟᱸ ᱛᱤᱱ ᱨᱮᱜᱮ ᱵᱷᱤᱰᱤᱭᱳ ᱟᱹᱞᱤᱧ ᱞᱤᱧ ᱟᱯᱞᱳᱰᱟ, ᱟᱯᱮ ᱱᱳᱴᱤᱯᱷᱤᱠᱮᱥᱚᱱ ᱤᱫᱤ ᱠᱟᱛᱮ ᱯᱮ ᱧᱟᱢᱟ ᱱᱚᱝᱠᱟᱱ ᱵᱷᱤᱰᱤᱭᱳ᱾ ᱟᱯᱮ ᱵᱮᱥ ᱯᱮ ᱵᱩᱡᱷᱟᱹᱣ ᱠᱷᱟᱱ ᱵᱷᱤᱰᱤᱭᱳ ᱞᱟᱭᱤᱠ ᱯᱮ ᱯᱷᱨᱮᱱᱰ, ᱟᱨ ᱥᱮᱭᱟᱨ ᱯᱮ, ᱠᱚᱢᱮᱱᱴᱥ ᱯᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ᱾ ᱛᱚ ᱡᱟᱦᱟᱸ ᱟᱯᱮ ᱮᱠᱟᱣᱩᱱᱴ ᱯᱮ ᱠᱷᱩᱞᱟᱹᱣᱮᱫᱼᱟ, ᱛᱚ ᱚᱱᱟ ᱪᱮᱫ ᱵᱮᱝᱠ ᱠᱟᱱᱟ? ᱛᱚ ᱱᱮᱥᱱᱟᱞᱟᱭᱤᱡᱽ ᱵᱮᱝᱠ ᱡᱮ, ᱛᱚ ᱚᱱᱟ ᱧᱩᱛᱩᱢ ᱪᱮᱫ ᱵᱮᱝᱠ ᱠᱟᱱᱟ? ᱛᱚ ᱯᱷᱨᱮᱱᱰ, ᱡᱟᱦᱟᱸ ᱟᱯᱮ ᱮᱠᱟᱣᱩᱱᱴ ᱯᱮ ᱠᱷᱩᱞᱟᱹᱣᱮᱫᱼᱟ, ᱛᱚ ᱚᱱᱟ ᱦᱩᱭᱩᱜ ᱠᱟᱱᱟ ᱠᱟᱱᱟᱨᱟ ᱵᱮᱝᱠ᱾ ᱠᱟᱱᱟᱨᱟ ᱵᱮᱝᱠ ᱨᱮ ᱟᱯᱮ ᱮᱠᱟᱣᱩᱱᱴ ᱯᱮ ᱠᱷᱩᱞᱟᱹᱣ ᱫᱟᱲᱮᱭᱟᱜᱼᱟ᱾ ᱚᱱᱟ ᱦᱚᱸ ᱟᱯᱮ ᱡᱩᱫᱤ ᱥᱤᱴᱤ ᱡᱟᱭᱜᱟ ᱨᱮ ᱢᱮᱱᱟᱜ ᱯᱮᱭᱟ, ᱥᱤᱴᱤ ᱡᱟᱭᱜᱟ ᱨᱮ ᱛᱟᱯᱮ ᱟᱯᱮᱭᱟᱜ ᱚᱲᱟᱜ ᱠᱚ ᱫᱩᱣᱟᱹᱨ ᱠᱚ ᱢᱮᱱᱟᱜᱼᱟ, ᱮᱱᱠᱷᱟᱱ ᱫᱚ ᱟᱯᱮ 1000 ᱰᱤᱯᱚᱡᱤᱴ ᱦᱩᱭ ᱟᱯᱮᱭᱟ᱾ ᱛᱚ ᱵᱟᱹᱠᱤ ᱠᱷᱩᱞᱟᱹᱭᱟ ᱯᱮ ᱟᱫᱚ, ᱟᱨ ᱩᱱ ᱡᱚᱦᱚᱜ ᱫᱚ ᱰᱤᱯᱚᱡᱤᱴ ᱵᱟᱭ ᱦᱩᱭ ᱟᱯᱮᱭᱟ᱾ ᱛᱤᱱ ᱡᱚᱦᱚᱜ ᱟᱯᱮ ᱠᱷᱟᱛᱟ ᱯᱮ ᱟᱹᱜᱩᱭᱟ, ᱩᱱ ᱡᱚᱦᱚᱜ ᱟᱯᱮ 1000 ᱰᱤᱯᱚᱡᱤᱴ ᱦᱩᱭ ᱟᱯᱮᱭᱟ᱾ ᱛᱚ ᱟᱯᱮ ᱡᱩᱫᱤ ᱜᱟᱶ ᱜᱟᱶ ᱦᱩᱞᱤ ᱡᱟᱭᱜᱟ ᱨᱮ ᱛᱟᱯᱮ ᱵᱨᱟᱧᱪ ᱢᱮᱱᱟᱜᱼᱟ, ᱛᱚ ᱚᱸᱰᱮ ᱡᱩᱫᱤ ᱟᱯᱮ ᱮᱠᱟᱣᱩᱱᱴ ᱯᱮ ᱠᱷᱩᱞᱟᱹᱭᱟ, ᱮᱱᱠᱷᱟᱱ ᱫᱚ 500 ᱴᱟᱠᱟ ᱟᱯᱮ ᱰᱤᱯᱚᱡᱤᱴ ᱦᱩᱭ ᱟᱯᱮᱭᱟ᱾ ᱛᱚ ᱯᱷᱨᱮᱱᱰ, 1000 ᱴᱟᱠᱟ, 500 ᱴᱟᱠᱟ ᱫᱚ ᱢᱮᱴᱟᱨ ᱵᱟᱝᱟ, ᱟᱯᱮ ᱫᱟᱹᱲ ᱫᱷᱟᱯ ᱵᱟᱭ ᱦᱩᱭ ᱟᱯᱮᱭᱟ ᱟᱨ ᱟᱯᱮ ᱟᱨᱟᱢ ᱥᱮ ᱮᱠᱟᱣᱩᱱᱴ ᱟᱯᱮ ᱯᱮ ᱠᱷᱩᱞᱟᱹᱣ ᱫᱟᱲᱮᱭᱟᱜᱼᱟ᱾ ᱛᱚ ᱚᱱᱟᱜᱮ ᱢᱟᱨᱟᱝ ᱠᱟᱛᱷᱟ ᱫᱚ᱾ ᱛᱚ ᱚᱱᱟ ᱥᱟᱸᱜᱮ ᱥᱟᱸᱜᱮ ᱟᱯᱮ ᱮᱠᱟᱣᱩᱱᱴ ᱦᱚᱸᱯᱮ ᱧᱟᱢᱟ᱾ ᱛᱚ ᱟᱯᱮ ᱠᱷᱩᱞᱟᱹᱣ ᱠᱮᱫ ᱛᱟᱭᱚᱢ ᱜᱮ ᱟᱯᱮ ᱮᱠᱟᱣᱩᱱᱴ ᱯᱮ ᱧᱟᱢᱟ᱾ ᱛᱚ ᱯᱷᱨᱮᱱᱰ, ᱚᱱᱟ ᱟᱯᱮ ᱪᱮᱫ ᱞᱮᱠᱟ ᱨᱮᱯᱮ ᱮᱠᱟᱣᱩᱱᱴ ᱯᱮ ᱠᱷᱩᱞᱟᱹᱭᱟ, ᱫᱮᱞᱟ ᱵᱚ ᱚᱱᱟᱜᱮ ᱢᱟᱲᱟᱝ ᱥᱮᱫ ᱵᱷᱤᱰᱤᱭᱳ ᱧᱮᱞ ᱢᱮ᱾ ᱱᱚᱣᱟ ᱵᱷᱤᱰᱤᱭᱳ ᱨᱤᱧ ᱞᱟᱹᱭ ᱠᱟᱫ ᱵᱚᱱᱟ, ᱵᱷᱤᱰᱤᱭᱳ ᱠᱟᱹᱡ ᱡᱤᱞᱤᱧ ᱧᱚᱜᱚᱜᱼᱟ᱾ ᱛᱚ ᱟᱯᱮ ᱱᱚᱣᱟ ᱵᱷᱤᱰᱤᱭᱳ ᱨᱮ ᱯᱩᱨᱟᱹ ᱯᱷᱩᱞ ᱯᱨᱚᱥᱮᱥ ᱯᱮ ᱧᱟᱢᱟ ᱡᱮ ᱟᱯᱮ ᱮᱠᱟᱣᱩᱱᱴ ᱪᱮᱫ ᱞᱮᱠᱟ ᱯᱮ ᱠᱷᱩᱞᱟᱹᱭᱟ, ᱟᱨ ᱮᱠᱟᱣᱩᱱᱴ ᱱᱚᱢᱵᱚᱨ ᱦᱚᱸ ᱟᱯᱮ ᱯᱮ ᱧᱟᱢᱟ᱾ ᱛᱚ ᱯᱷᱨᱮᱱᱰ, ᱱᱚᱣᱟ ᱟᱯᱞᱤᱠᱮᱥᱚᱱ ᱧᱩᱛᱩᱢ ᱦᱩᱭᱩᱜ ᱠᱟᱱᱟ ᱠᱟᱱᱟᱨᱟ ᱫᱤᱭᱟ᱾ ᱱᱚᱣᱟ ᱟᱯᱞᱤᱠᱮᱥᱚᱱ ᱟᱯᱮ ᱯᱞᱮ ᱥᱴᱳᱨ ᱨᱮᱯᱮ ᱧᱟᱢᱟ, ᱚᱸᱰᱮ ᱠᱷᱚᱱᱟᱜ ᱟᱯᱮ ᱤᱱᱥᱴᱚᱞ ᱯᱮ᱾ ᱤᱱᱥᱴᱚᱞ ᱠᱮᱫ ᱛᱟᱭᱚᱢ ᱫᱮᱞᱟ ᱵᱚᱱ ᱢᱟᱲᱟᱝ ᱥᱮᱫ ᱤᱧ ᱞᱟᱹᱭ ᱟᱠᱟᱫ ᱵᱚᱱᱟ ᱟᱯᱮ ᱪᱮᱫ ᱞᱮᱠᱟ ᱯᱮ ᱠᱟᱹᱢᱤᱭᱟ᱾ ᱛᱚ ᱟᱵᱚ ᱡᱩᱫᱤ ᱱᱟᱣᱟ ᱜᱮᱵᱚ ᱠᱷᱩᱞᱟᱹᱣᱮᱜᱼᱟ, ᱮᱱᱠᱷᱟᱱ ᱫᱚ ᱱᱚᱰᱮ ᱵᱚ ᱠᱞᱤᱠᱟ᱾ ᱟᱨ ᱡᱩᱫᱤ ᱢᱟᱲᱟᱝ ᱨᱮᱵᱚ ᱠᱷᱩᱞᱟᱹᱣ ᱟᱠᱟᱫᱼᱟ, ᱮᱱᱠᱷᱟᱱ ᱱᱚᱰᱮ ᱵᱚ ᱠᱞᱤᱠᱟ᱾ ᱛᱚ ᱯᱷᱨᱮᱱᱰ, ᱟᱹᱞᱤᱧ ᱯᱷᱟᱥᱴ ᱴᱟᱭᱤᱢ ᱞᱤᱧ ᱠᱷᱩᱞᱟᱹᱣᱮᱜᱼᱟ, ᱛᱚ ᱯᱷᱟᱥᱴ ᱴᱟᱭᱤᱢᱟᱜ ᱨᱮᱞᱤᱧ ᱠᱞᱤᱠᱮᱜᱼᱟ᱾ ᱮᱸᱰᱮ ᱠᱷᱚᱱ ᱛᱮ ᱱᱚᱰᱮ ᱟᱫᱷᱟᱨ ᱱᱚᱢᱵᱚᱨ ᱟᱵᱚ ᱵᱚ ᱮᱢᱟ᱾ ᱛᱚ ᱟᱵᱚ ᱡᱩᱫᱤ ᱱᱚᱰᱮ ᱰᱟᱭᱨᱮᱠᱴ ᱱᱚᱝᱠᱟ ᱵᱚ ᱠᱞᱤᱠᱟ, ᱮᱱᱠᱷᱟᱱ ᱮᱨᱚᱨ ᱦᱤᱡᱩᱜᱼᱟ᱾ ᱮᱨᱚᱨ ᱪᱮᱫ ᱞᱮᱠᱟᱨᱮ ᱦᱤᱡᱩᱜᱼᱟ? ᱛᱚ ᱴᱟᱨᱢ ᱠᱚᱱᱰᱤᱥᱚᱱ ᱟᱵᱚ ᱮᱜᱽᱨᱤ ᱞᱮ ᱮᱱᱟᱝ ᱦᱤᱡᱩᱜᱼᱟ᱾ ᱛᱚ ᱴᱟᱨᱢ ᱠᱚᱱᱰᱤᱥᱚᱱ ᱞᱟᱛᱟᱨ ᱨᱮ ᱢᱮᱱᱟᱜᱼᱟ, ᱚᱸᱰᱮ ᱠᱞᱤᱠ ᱠᱟᱛᱮ ᱟᱵᱚ ᱮᱠᱥᱮᱯᱴ ᱨᱮᱵᱚ ᱠᱞᱤᱠᱟ, ᱮᱸᱰᱮᱠᱷᱟᱱ ᱛᱮ ᱧᱮᱞ ᱢᱟ ᱱᱚᱰᱮ ᱦᱮᱡ ᱮᱱᱟ᱾ ᱛᱚ ᱱᱚᱝᱠᱟ ᱜᱮ ᱟᱵᱚ ᱟᱫᱷᱟᱨ ᱵᱚ ᱮᱢᱟ᱾ ᱯᱷᱨᱮᱱᱰ, ᱧᱮᱞ ᱢᱟ ᱟᱵᱚ ᱟᱫᱷᱟᱨ ᱱᱚᱢᱵᱚᱨ ᱵᱚ ᱮᱢ ᱠᱮᱜᱼᱟ, ᱛᱚ ᱟᱵᱚ ᱱᱤᱛᱚᱝ ᱵᱷᱮᱨᱤᱯᱷᱟᱭ ᱟᱵᱚ᱾ ᱵᱷᱮᱨᱤᱯᱷᱟᱭ ᱨᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱟᱭ ᱮᱜᱽᱨᱤ ᱨᱮᱵᱚ ᱠᱞᱤᱠᱟ᱾ ᱱᱤᱛᱚᱝ ᱦᱚᱸ ᱟᱭ ᱮᱜᱽᱨᱤ ᱨᱮᱜᱮ ᱵᱚ ᱠᱞᱤᱠᱟ, ᱮᱸᱰᱮ ᱠᱷᱚᱱ ᱛᱮ ᱟᱨᱜᱮ ᱟᱭ ᱮᱜᱽᱨᱤ ᱨᱮᱵᱚ ᱠᱞᱤᱠᱟ᱾ ᱛᱚ ᱟᱵᱚ ᱡᱟᱦᱟᱸ ᱟᱫᱷᱟᱨ ᱨᱮ ᱢᱳᱵᱟᱭᱤᱞ ᱱᱚᱢᱵᱚᱨ ᱵᱚ ᱮᱢ ᱟᱠᱟᱫ, ᱚᱱᱟ ᱢᱳᱵᱟᱭᱤᱞ ᱱᱚᱢᱵᱚᱨ ᱨᱮ ᱢᱮᱥᱮᱡᱽ ᱢᱤᱫᱴᱤᱡ ᱥᱮᱱᱚᱜᱼᱟ᱾ ᱛᱚ ᱚᱱᱟ ᱢᱮᱥᱮᱡᱽ OTP ᱱᱤᱛᱚᱝ ᱱᱚᱰᱮ ᱟᱵᱚ ᱵᱚ ᱮᱢᱟ᱾ ᱛᱚ OTP ᱦᱮᱡ ᱟᱠᱟᱱᱟ, OTP type ᱠᱟᱛᱮ ᱠᱞᱤᱠ ᱟᱵᱚ᱾ ᱛᱚ ᱱᱤᱛᱚᱝ ᱧᱮᱞ ᱢᱮ, I have PAN, I don't have PAN᱾ ᱛᱚ ᱟᱵᱚ I don't have PAN ᱨᱮᱵᱚ ᱠᱞᱤᱠᱟ᱾ ᱡᱩᱫᱤ ᱯᱟᱱ ᱱᱚᱢᱵᱚᱨ ᱛᱟᱵᱚᱱ ᱵᱟᱹᱪᱩᱜ ᱟᱹᱱᱤᱡ, ᱯᱟᱱ ᱠᱟᱨᱰ ᱛᱟᱵᱚ ᱵᱟᱹᱪᱩᱜ ᱟᱹᱱᱤᱡ, ᱟᱨ ᱡᱩᱫᱤ ᱯᱟᱱ ᱠᱟᱨᱰ ᱢᱮᱱᱟᱜᱼᱟ, I have PAN ᱨᱮ ᱠᱞᱤᱠ ᱠᱟᱛᱮ ᱚᱸᱰᱮ ᱯᱟᱱ ᱱᱚᱢᱵᱚᱨ ᱮᱢ ᱠᱟᱛᱮ ᱵᱷᱮᱨᱤᱯᱷᱟᱭ ᱨᱮᱵᱚ ᱠᱞᱤᱠᱟ᱾ ᱛᱚ ᱟᱹᱞᱤᱧ I don't have PAN ᱨᱮᱞᱤᱧ ᱠᱞᱤᱠᱮᱜᱼᱟ᱾ ᱛᱚ ᱯᱟᱱ ᱱᱚᱢᱵᱚᱨ ᱵᱟᱹᱪᱩᱜ ᱟᱹᱱᱤᱡ᱾ ᱛᱚ ᱮᱸᱰᱮ ᱠᱷᱚᱱ ᱛᱮ ᱱᱚᱰᱮ ᱟᱵᱚ ᱯᱨᱚᱯᱷᱮᱥᱚᱱᱟᱞ ᱥᱤᱞᱮᱠᱴ ᱟᱵᱚ, ᱟᱵᱚ ᱪᱤᱞᱤ ᱠᱟᱱᱟ ᱵᱚ᱾ ᱛᱚ ᱟᱹᱞᱤᱧ ᱱᱚᱰᱮ ᱜᱚᱵᱷᱢᱮᱱᱴ ᱥᱟᱨᱵᱷᱮᱱᱴ᱾ ᱛᱚ ᱮᱸᱰᱮ ᱠᱷᱚᱱ ᱛᱮ ᱱᱚᱰᱮ ᱟᱹᱞᱤᱧ ᱥᱮᱞᱟᱨᱤ ᱤᱱᱟᱹᱜ, ᱮᱸᱰᱮ ᱠᱷᱚᱱ ᱛᱮ ᱱᱚᱰᱮ ᱵᱷᱳᱴᱟᱨ ID number, ᱡᱚ ID number ᱱᱚᱰᱮ ᱵᱚ ᱮᱢᱟ᱾ ᱛᱚ ᱧᱮᱞ ᱢᱟ, ᱮᱸᱰᱮ ᱠᱷᱚᱱ ᱛᱮ ᱱᱚᱰᱮ ᱟᱵᱚ ᱯᱷᱤᱞᱟᱯ ᱟᱵᱚ ᱯᱨᱚᱯᱷᱮᱥᱚᱱ, ᱮᱸᱰᱮ ᱠᱷᱚᱱ ᱛᱮ ᱱᱚᱰᱮ ᱟᱡᱟᱜ ID proof, ᱮᱸᱰᱮ ᱠᱷᱚᱱ ᱛᱮ ᱜᱨᱚᱥ ᱮᱱᱩᱣᱟᱞ ᱤᱱᱠᱟᱢ ᱛᱤᱱᱟᱹᱜ ᱟᱡ ᱮ ᱤᱱᱠᱟᱢᱮᱜᱼᱟ᱾ ᱮᱸᱰᱮ ᱠᱷᱚᱱ ᱛᱮ ᱱᱚᱰᱮ ᱩᱜᱽᱞᱤ ᱪᱤᱱᱦᱟᱹ ᱴᱷᱮᱱ ᱟᱨᱟᱜᱟᱜ ᱨᱮ ᱢᱮᱱᱟᱜᱼᱟ, ᱩᱜᱽᱞᱤ ᱪᱤᱱᱦᱟᱹ ᱴᱷᱮᱱ ᱚᱸᱰᱮ ᱵᱚ ᱠᱞᱤᱠᱟ᱾ ᱮᱸᱰᱮ ᱠᱷᱚᱱ ᱛᱮ ᱞᱟᱹᱭ ᱟᱵᱚᱱᱟᱹᱧ ᱤᱱᱟᱹ ᱛᱟᱭᱚᱢ ᱯᱨᱚᱥᱮᱥ ᱡᱮ ᱪᱮᱫ᱾ ᱛᱚ ᱧᱮᱞ ᱢᱮ, ᱤᱱᱟᱹ ᱛᱟᱭᱚᱢ ᱟᱵᱚ ᱱᱚᱰᱮ ᱪᱮᱫ ᱪᱮᱫ ᱯᱷᱮᱥᱤᱞᱤᱴᱤ ᱵᱚ ᱧᱟᱢᱮᱜᱼᱟ, ᱱᱚᱰᱮ ᱵᱚ ᱧᱟᱢᱮᱜᱼᱟ᱾ ᱯᱨᱚᱥᱤᱰ ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱟᱵᱚ ᱧᱩᱛᱩᱢ ᱵᱚ ᱮᱢᱟ, ᱯᱷᱟᱫᱚᱨ ᱱᱮᱢ, ᱢᱚᱫᱚᱨ ᱱᱮᱢ᱾ ᱮᱸᱰᱮ ᱠᱷᱚᱱ ᱛᱮ ᱟᱵᱚ ᱥᱤᱝᱜᱮᱞ ᱪᱮ ᱢᱮᱨᱮᱰ, ᱮᱸᱰᱮ ᱠᱷᱚᱱ ᱛᱮ ᱱᱚᱢᱤᱱᱤ ᱟᱵᱚ ᱫᱚᱦᱚ ᱥᱟᱱᱟ ᱵᱚᱱᱟ ᱪᱮ ᱵᱟᱝᱟ, ᱚᱱᱟ ᱵᱚ ᱮᱢᱟ᱾ ᱤᱱᱟᱹ ᱛᱟᱭᱚᱢ ᱤᱧ ᱟᱨᱜᱤᱧ ᱞᱟᱹᱭ ᱟᱵᱚᱱᱟ ᱯᱨᱚᱥᱮᱥ ᱠᱚ᱾ ᱮᱸᱰᱮ ᱠᱷᱚᱱ ᱛᱮ ᱱᱚᱰᱮ ᱵᱚ ᱮᱢᱟ ᱢᱮᱨᱮᱰ ᱥᱤᱝᱜᱮᱞ, ᱛᱚ ᱢᱮᱨᱮᱰ ᱟᱠᱟᱭᱟ᱾ ᱤᱱᱟᱹ ᱛᱟᱭᱚᱢ ᱚᱸᱰᱮ ᱵᱚ ᱠᱞᱤᱠᱟ᱾ ᱛᱚ ᱧᱮᱞ ᱢᱟ, ᱤᱱᱟᱹ ᱛᱟᱭᱚᱢ ᱟᱵᱚ ᱱᱚᱝᱠᱟ ᱤᱱᱴᱟᱨᱯᱷᱮᱥ ᱟᱵᱚ ᱧᱟᱢ ᱟᱵᱚᱱᱟ᱾ ᱛᱚ ᱧᱮᱞ ᱢᱟ, ᱱᱚᱰᱮ ᱟᱵᱚ ᱰᱮᱵᱤᱴ ᱠᱟᱨᱰ ᱵᱚ ᱧᱟᱢᱟ, ᱤᱱᱴᱟᱨᱱᱮᱴ ᱵᱮᱝᱠᱤᱝ ᱵᱚ ᱧᱟᱢᱟ, ᱤ-ᱯᱟᱥ ᱥᱤᱴ ᱵᱚ ᱧᱟᱢᱟ, ᱢᱳᱵᱟᱭᱤᱞ ᱵᱮᱝᱠᱤᱝ ᱵᱚ ᱧᱟᱢᱟ᱾ ᱛᱚ ᱟᱵᱚ ᱪᱚᱭᱮᱥ your branch ᱨᱮᱵᱚ ᱠᱞᱤᱠᱟ᱾ ᱛᱚ ᱟᱵᱚ ᱱᱚᱰᱮ ᱥᱟᱨᱪ ᱟᱵᱚ, ᱱᱚᱰᱮ ᱥᱟᱨᱪ ᱥᱴᱮᱴ᱾ ᱛᱚ ᱟᱵᱚ ᱩᱲᱤᱥᱥᱟ, ᱛᱚ ᱩᱲᱤᱥᱥᱟ ᱥᱟᱨᱪ ᱠᱮᱫ ᱛᱟᱭᱚᱢ, ᱛᱚ ᱱᱚᱰᱮ ᱟᱵᱚ ᱥᱟᱨᱪ ᱵᱨᱟᱧᱪ, ᱱᱚᱰᱮ ᱟᱵᱚ ᱛᱚ ᱟᱱᱚᱱᱫᱚᱯᱩᱨ ᱟᱹᱞᱤᱧ ᱵᱨᱟᱧᱪ, ᱚᱱᱟ ᱵᱨᱟᱧᱪ ᱨᱮᱞᱤᱧ ᱠᱷᱩᱞᱟᱹᱭᱟ᱾ ᱛᱚ ᱟᱱᱚᱱᱫᱚᱯᱩᱨ ᱵᱨᱟᱧᱪ ᱦᱩᱭᱱᱟ᱾ ᱮᱸᱰᱮ ᱠᱷᱚᱱ ᱛᱮ ᱠᱚᱱᱴᱤᱱᱤᱭᱩ ᱨᱮ ᱠᱞᱤᱠᱟ᱾ ᱠᱚᱱᱴᱤᱱᱤᱭᱩ ᱨᱮ ᱠᱞᱤᱠ ᱠᱮᱫ ᱛᱟᱭᱚᱢ ᱱᱚᱰᱮ ᱟᱵᱚ ᱢᱳᱵᱟᱭᱤᱞ ᱱᱚᱢᱵᱚᱨ ᱵᱚ ᱮᱢᱟ, ᱮᱸᱰᱮ ᱠᱷᱚᱱ ᱛᱮ ᱟᱵᱚ ᱤᱢᱮᱞ ᱟᱭᱰᱤ ᱵᱚ ᱮᱢᱟ᱾ ᱛᱚ ᱯᱷᱨᱮᱱᱰ, ᱟᱵᱚ ᱢᱳᱵᱟᱭᱤᱞ ᱱᱚᱢᱵᱚᱨ ᱟᱨ ᱡᱤᱢᱮᱞ ᱟᱭᱰᱤ ᱮᱢ ᱠᱟᱛᱮ ᱟᱵᱚ ᱱᱚᱰᱮ ᱠᱚᱱᱴᱤᱱᱤᱭᱩ ᱵᱟ ᱱᱚᱰᱮ ᱟᱨᱟᱜᱟᱜ ᱨᱮ ᱩᱜᱽᱞᱤ ᱪᱤᱱᱦᱟᱹ ᱢᱮᱱᱟᱜᱼᱟ, ᱚᱸᱰᱮ ᱵᱚ ᱠᱞᱤᱠᱟ᱾ ᱤᱱᱟᱹ ᱛᱟᱭᱚᱢ ᱡᱟᱦᱟᱸ ᱢᱳᱵᱟᱭᱤᱞ ᱱᱚᱢᱵᱚᱨ ᱟᱵᱚ ᱵᱚ ᱮᱢ ᱠᱟᱜ, ᱚᱱᱟ ᱢᱳᱵᱟᱭᱤᱞ ᱱᱚᱢᱵᱚᱨ ᱨᱮ ᱳᱴᱤᱯᱤ ᱦᱤᱡᱩᱜᱼᱟ᱾ ᱳᱴᱤᱯᱤ ᱦᱮᱡ ᱞᱮᱱᱠᱷᱟᱱ ᱞᱟᱹᱭ ᱟᱵᱚᱱᱟ ᱟᱵᱚ ᱪᱮᱫ ᱞᱮᱠᱟᱭᱟᱵᱚ᱾ ᱛᱚ ᱳᱴᱤᱯᱤ ᱮᱢ ᱟᱵᱚ᱾ ᱟᱵᱚ ᱱᱚᱰᱮ ᱳᱯᱮᱱ ᱮᱠᱟᱣᱩᱱᱴ ᱚᱞ ᱟᱠᱟᱱᱟ, ᱳᱯᱮᱱ ᱮᱠᱟᱣᱩᱱᱴ ᱨᱮᱵᱚ ᱠᱞᱤᱠᱟ᱾ ᱳᱯᱮᱱ ᱮᱠᱟᱣᱩᱱᱴ ᱨᱮ ᱠᱞᱤᱠ ᱠᱮᱫ ᱛᱟᱭᱚᱢ ᱟᱵᱚ ᱢᱳᱵᱟᱭᱤᱞ ᱪᱮ ᱤᱱᱴᱟᱨᱱᱮᱴ ᱵᱮᱝᱠᱤᱝ ᱟᱨ ᱢᱳᱵᱟᱭᱤᱞ ᱵᱮᱝᱠᱤᱝ ᱯᱷᱮᱥᱤᱞᱤᱴᱤ ᱯᱨᱚᱥᱮᱥᱚᱜ ᱠᱟᱱᱟ᱾ ᱛᱚ 40% ᱠᱚᱢᱯᱞᱤᱴ ᱟᱠᱟᱱᱟ, 60% ᱠᱚᱢᱯᱞᱤᱴ ᱮᱱᱟ᱾ ᱛᱚ ᱟᱨᱜᱮ ᱳᱴᱤᱯᱤ ᱪᱮ ᱢᱮᱥᱮᱡᱽ ᱥᱮᱱᱚᱜ ᱟᱵᱚ ᱴᱷᱮᱱ ᱠᱚᱱᱯᱷᱟᱨᱢᱮᱥᱚᱱ᱾ ᱛᱚ ᱧᱮᱞ ᱢᱮ, customer ID, account number, your branch, ᱱᱚᱰᱮ ᱟᱵᱚ ᱮᱢᱟᱫ ᱵᱚᱱᱟ᱾ ᱛᱚ ᱱᱚᱣᱟ ᱥᱠᱨᱤᱱᱥᱚᱴ ᱟᱵᱚ ᱵᱚ ᱫᱚᱦᱚᱭᱟ᱾ ᱥᱠᱨᱤᱱᱥᱚᱴ ᱟᱵᱚ ᱤᱫᱤ ᱠᱟᱛᱮ ᱵᱮᱝᱠ ᱨᱮᱵᱚ ᱫᱮᱠᱷᱟᱣ ᱟᱠᱚ ᱠᱷᱟᱱ ᱟᱠᱚ ᱟᱵᱚᱣᱟᱜ ᱮᱠᱟᱣᱩᱱᱴ ᱮᱢᱟ ᱵᱚᱱᱟ ᱠᱚ, ᱥᱟᱶᱛᱮ ᱰᱮᱵᱤᱴ ᱠᱟᱨᱰ ᱠᱚᱠᱚ ᱮᱢᱟ ᱵᱚᱱᱟ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ᱾ ᱮᱸᱰᱮ ᱠᱷᱚᱱ ᱛᱮ ᱵᱷᱤᱰᱤᱭᱳ ᱥᱮᱭᱟᱨ ᱢᱟ, ᱱᱚᱝᱠᱟ ᱜᱮ ᱡᱚᱛᱚ ᱫᱤᱥᱚᱢ ᱨᱮᱱ ᱦᱚᱲ ᱠᱚ ᱟᱠᱚ ᱚᱲᱟᱜ ᱨᱮ ᱛᱟᱦᱮᱸ ᱠᱟᱛᱮ ᱵᱮᱝᱠ ᱮᱠᱟᱣᱩᱱᱴ ᱠᱚ ᱟᱠᱚ ᱠᱚ ᱠᱷᱩᱞᱟᱹᱣ ᱫᱟᱲᱮᱭᱟᱜ ᱢᱟ᱾ ᱛᱚ ᱫᱟᱹᱲ ᱫᱷᱟᱯ ᱟᱞᱚ ᱦᱩᱭ ᱟᱠᱚ ᱢᱟ᱾ ᱯᱷᱨᱮᱱᱰ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱮᱸᱰᱮ ᱠᱷᱚᱱ ᱛᱮ ᱵᱷᱤᱰᱤᱭᱳ ᱥᱮᱭᱟᱨ ᱢᱟ, ᱮᱸᱰᱮ ᱠᱷᱚᱱ ᱛᱮ ᱵᱷᱤᱰᱤᱭᱳ ᱞᱟᱭᱤᱠ ᱢᱟ᱾ ᱛᱚ ᱯᱷᱨᱮᱱᱰ, ᱢᱟ ᱛᱚᱵᱮ ᱡᱚᱦᱟᱨ ᱜᱮ᱾